ᱡᱚᱛᱚ ᱠᱷᱚᱱ ᱢᱟᱲᱟᱝ ᱨᱮ ᱟᱯᱮ ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ᱾ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱟᱨ ᱫᱩᱞᱟᱹᱲ ᱯᱮᱨᱮᱡ ᱩᱨᱜᱩᱢ ᱡᱚᱦᱟᱨ ᱤᱧ ᱮᱢᱟᱯᱮ ᱠᱟᱱᱟ᱾ ᱡᱚᱛᱚ ᱠᱚᱜᱮ ᱡᱚᱦᱟᱨ᱾ ᱟᱨᱦᱚᱸ ᱱᱚᱣᱟ ᱵᱷᱤᱰᱤᱭᱳ ᱨᱤᱧ ᱦᱤᱡᱩᱜ ᱠᱟᱱ ᱛᱟᱵᱚᱱ ᱫᱚ ᱱᱚᱣᱟ ᱵᱟᱯᱞᱟ ᱨᱮᱭᱟᱜ ᱢᱤᱫ ᱦᱤᱥᱟᱹ᱾ ᱟᱨ ᱵᱟᱯᱞᱟ ᱨᱮ ᱟᱹᱰᱤ ᱞᱮᱠ ᱞᱮᱠ ᱟᱭᱢᱟ ᱥᱚᱢᱚᱭ ᱨᱮᱭᱟᱜ ᱟᱞᱟᱜᱽ ᱟᱞᱟᱜᱽ ᱵᱷᱮᱫ ᱥᱮ ᱵᱤᱫᱷᱤ ᱵᱤᱫᱷᱟᱱ ᱞᱟᱹᱭ ᱞᱟᱠᱪᱟᱨ ᱢᱮᱱᱟᱜ ᱟᱹᱱᱤᱡ᱾ ᱠᱟᱛᱷᱟ ᱛᱮ ᱟᱫᱚᱢ ᱫᱚ, ᱟᱫᱚᱢ ᱫᱚ ᱥᱟᱢᱟᱱ ᱛᱮ, ᱟᱫᱚᱢ ᱫᱚ ᱦᱚᱲ ᱛᱮ᱾ ᱟᱫᱚ ᱢᱤᱢᱤᱫ ᱨᱮᱭᱟᱜ ᱜᱮ ᱚᱱᱟ ᱵᱟᱯᱞᱟ ᱨᱮ ᱢᱤᱫ ᱦᱤᱥᱟᱹ ᱛᱟᱦᱮᱸ ᱦᱮᱡ ᱟᱹᱜᱩ ᱠᱟᱱ ᱤᱭᱟᱹ ᱛᱮᱜᱮ 5-6 ᱫᱤᱱ ᱞᱟᱜᱟᱣ ᱵᱚᱱ ᱠᱟᱱᱟ ᱚᱱᱟ ᱵᱟᱯᱞᱟ ᱨᱮᱭᱟᱜ ᱠᱟᱹᱢᱤ ᱦᱚᱨᱟ᱾ ᱢᱟᱰᱣᱟ ᱠᱷᱚᱱ ᱮᱦᱚᱵ ᱠᱟᱛᱮ, ᱥᱩᱱᱩᱢ ᱥᱟᱥᱟᱝ ᱠᱷᱚᱱ ᱚᱡᱚᱜ ᱮᱦᱚᱵ ᱠᱟᱛᱮ, ᱵᱟᱹᱨᱭᱟᱹᱛ ᱠᱷᱚᱱ ᱪᱟᱞᱟᱣ ᱨᱩᱣᱟᱹᱲᱚᱜ ᱦᱟᱹᱵᱤᱡ ᱛᱮ ᱟᱭᱢᱟ ᱩᱴᱤ ᱩᱴᱤ ᱨᱮᱭᱟᱜ ᱢᱮᱛᱟᱜ ᱢᱮ ᱢᱮᱱᱟᱜ ᱟᱹᱱᱤᱡ ᱠᱷᱚᱛ ᱥᱮ ᱵᱤᱫᱷᱤ ᱵᱤᱫᱷᱟᱱ᱾ ᱛᱚ ᱚᱱᱟ ᱠᱚ ᱢᱩᱫᱽᱨᱮ ᱢᱤᱫᱴᱮᱱ ᱵᱤᱫᱷᱤ ᱵᱤᱫᱷᱟᱱ ᱫᱚ ᱱᱚᱣᱟ ᱠᱟᱱᱟ, ᱟᱨ ᱩᱱᱠᱩ ᱫᱚ ᱛᱤᱛᱨᱤ ᱠᱩᱲᱤ ᱠᱟᱱᱟ ᱢᱤᱫᱴᱮᱱ ᱦᱤᱥᱟᱹ ᱫᱚ᱾ ᱟᱫᱚ ᱛᱤᱛᱨᱤ ᱠᱩᱲᱤ ᱢᱮᱛᱟᱜ ᱢᱮ ᱠᱟᱨᱢᱟ ᱴᱷᱤᱞᱤ ᱵᱚᱱ ᱵᱮᱣᱦᱟᱨ ᱫᱟ, ᱟᱨ ᱢᱮᱛᱟᱜ ᱢᱮ ᱥᱟᱹᱜᱩᱱ ᱴᱷᱤᱞᱤ, ᱵᱟᱨᱭᱟ ᱥᱟᱹᱜᱩᱱ ᱴᱷᱤᱞᱤ, ᱢᱤᱫᱴᱮᱱ ᱠᱟᱨᱢᱟ ᱴᱷᱤᱞᱤ᱾ ᱛᱚᱵᱮ ᱱᱩᱠᱩ ᱛᱤᱛᱨᱤ ᱠᱩᱲᱤ ᱪᱮᱠᱟ ᱛᱮᱠᱚ ᱞᱟᱜᱟᱣ ᱮᱱᱟ, ᱪᱮᱠᱟᱛᱮ ᱱᱩᱠᱩ ᱠᱚ ᱮᱛᱚᱦᱚᱵ ᱮᱱᱟ, ᱪᱮᱠᱟᱛᱮ ᱱᱚᱣᱟ ᱥᱚᱢᱟᱡᱽ ᱥᱟᱶᱛᱟ ᱨᱮ, ᱥᱟᱱᱛᱟᱞ ᱥᱚᱢᱩᱫᱟᱭ ᱨᱮ ᱱᱩᱠᱩ ᱦᱚᱸ ᱢᱤᱫ ᱦᱤᱥᱟᱹ ᱠᱚ ᱫᱚᱦᱚᱭᱮᱱᱟ, ᱟᱨ ᱱᱩᱠᱩ ᱦᱚᱸ ᱢᱤᱫᱴᱮᱱ ᱠᱟᱹᱢᱤ ᱨᱮ ᱜᱤᱫᱽᱨᱟᱹ ᱠᱟᱱᱟ ᱠᱚ ᱢᱮᱱᱛᱮ ᱠᱚ ᱫᱚᱦᱚᱭᱮᱱᱟ᱾ ᱰᱷᱮᱨ ᱦᱚᱲ ᱠᱚᱣᱟᱜ ᱠᱩᱞᱤ ᱨᱟᱠᱟᱵᱼᱟ, ᱦᱮᱸ, ᱫᱟᱜ ᱠᱚ ᱛᱷᱚᱲᱟ ᱜᱟᱱ ᱮᱢ ᱥᱩᱨ ᱵᱟᱲᱟᱜ ᱞᱟᱹᱜᱤᱫ ᱠᱚ ᱫᱚᱦᱚᱭᱮᱱᱟ, ᱚᱱᱠᱟ ᱦᱚᱸ ᱠᱩᱠᱞᱤ ᱨᱟᱠᱟᱵᱼᱟ᱾ ᱢᱮᱱᱠᱷᱟᱱ ᱵᱟᱝ, ᱱᱩᱠᱩᱱ ᱜᱤᱫᱽᱨᱟᱹ ᱥᱟᱨ ᱥᱟᱹᱜᱩᱱ ᱞᱟᱹᱜᱤᱫ ᱜᱤᱫᱽᱨᱟᱹ ᱠᱟᱱᱟ ᱠᱚ᱾ ᱟᱫᱚ ᱱᱩᱠᱩ ᱛᱤᱛᱨᱤ ᱠᱩᱲᱤ ᱫᱚ ᱰᱟᱺᱜᱩᱣᱟᱹ ᱜᱤᱫᱽᱨᱟᱹ ᱠᱚ ᱛᱟᱦᱮᱱᱟ᱾ ᱟᱨ ᱱᱩᱠᱩ ᱜᱤᱫᱽᱨᱟᱹ ᱫᱚ, ᱩᱱᱠᱩ ᱜᱤᱫᱽᱨᱟᱹ ᱠᱚ ᱥᱮᱫᱟᱭ ᱨᱮᱱ ᱦᱟᱯᱲᱟᱢ ᱠᱚᱫᱚ ᱠᱚ ᱞᱟᱹᱭ ᱦᱚᱴᱚ ᱟᱠᱟᱫ ᱵᱚᱱᱟ ᱡᱮ ᱩᱱᱠᱩ ᱜᱤᱫᱽᱨᱟᱹ ᱠᱚ ᱛᱤᱛᱨᱤ ᱫᱟᱲᱮᱭᱟᱠᱚᱣᱟ ᱚᱠᱚᱭ ᱜᱤᱫᱽᱨᱟᱹ ᱫᱚ ᱪᱟᱪᱳ ᱪᱷᱟᱹᱴᱭᱟᱹᱨ ᱮ ᱧᱟᱢ ᱟᱠᱟᱫ᱾ ᱚᱠᱚᱭ ᱜᱤᱫᱽᱨᱟᱹ ᱵᱟᱭ ᱪᱟᱪᱳ ᱪᱷᱟᱹᱴᱭᱟᱹᱨ ᱠᱟᱱᱟ, ᱩᱱᱠᱩ ᱫᱚ ᱛᱤᱛᱨᱤ ᱨᱮ ᱵᱟᱠᱚ ᱞᱟᱜᱟᱣ ᱠᱚᱣᱟ᱾ ᱢᱮᱱᱠᱷᱟᱱ ᱱᱤᱛᱚᱜ ᱠᱟᱛᱮ ᱚᱱᱟ ᱠᱟᱛᱷᱟ ᱯᱟᱥᱮᱡ ᱦᱩᱭ ᱫᱟᱲᱮᱭᱟᱜᱼᱟ ᱛᱷᱚᱲᱟ ᱫᱟᱱᱟᱝ ᱨᱮ ᱛᱟᱦᱮᱸ ᱠᱟᱱᱟ, ᱟᱨ ᱯᱟᱥᱮᱡ ᱰᱷᱮᱨ ᱦᱚᱲ ᱵᱟᱝ ᱵᱟᱲᱟᱭᱟ ᱱᱚᱣᱟ ᱪᱮᱫ ᱞᱮᱠᱟ ᱛᱤᱛᱨᱤ ᱠᱚ ᱦᱩᱭᱩᱜᱼᱟ ᱢᱮᱱᱛᱮ᱾ ᱟᱫᱚ ᱩᱱᱠᱩ ᱜᱤᱫᱽᱨᱟᱹ ᱫᱚ ᱰᱟᱺᱜᱩᱣᱟᱹ ᱠᱩᱲᱤ ᱜᱤᱫᱽᱨᱟᱹ ᱛᱟᱦᱮᱱᱟ ᱟᱨ ᱪᱷᱟᱹᱴᱭᱟᱹᱨ ᱟᱠᱟᱱ ᱜᱤᱫᱽᱨᱟᱹ ᱛᱟᱦᱮᱱᱟ᱾ ᱵᱟᱲᱟᱭ ᱜᱮᱭᱟᱵᱚᱱ ᱟᱵᱚ, ᱢᱮᱛᱟᱜ ᱢᱮ, ᱥᱟᱱᱛᱟᱞ ᱥᱚᱢᱩᱫᱟᱭ ᱨᱮ ᱥᱮ ᱥᱚᱢᱟᱡᱽ ᱨᱮ ᱟᱵᱚ ᱫᱚ ᱯᱩᱱᱭᱟ ᱪᱷᱩᱛ ᱢᱮᱱᱟᱜ ᱛᱟᱵᱚᱱ ᱦᱚᱲ ᱠᱚ ᱠᱟᱱᱟ ᱵᱚᱱ᱾ ᱚᱱᱟ ᱢᱩᱫᱽᱨᱮ ᱡᱟᱱᱟᱢ ᱪᱷᱩᱛ ᱟᱨ ᱪᱷᱟᱹᱴᱭᱟᱹᱨ ᱪᱷᱩᱛ ᱟᱨ ᱵᱟᱯᱞᱟ ᱪᱷᱩᱛ ᱟᱨ ᱜᱚᱡ ᱜᱩᱨᱩ ᱪᱷᱩᱛ ᱢᱮᱱᱟᱜᱼᱟ᱾ ᱡᱚᱛᱚ ᱪᱷᱩᱛ ᱜᱮ ᱯᱩᱨᱩᱪᱷᱩᱱ ᱦᱩᱭᱩᱜ ᱠᱟᱱᱟ᱾ ᱟᱫᱚ ᱱᱚᱣᱟ ᱡᱟᱱᱟᱢ ᱪᱷᱩᱛ ᱢᱟ ᱱᱤᱢ ᱫᱟᱜ ᱢᱟᱹᱰᱤ ᱛᱮᱵᱚᱱ ᱯᱩᱨᱩᱪᱷᱩᱱᱮᱫ ᱠᱟᱱ, ᱢᱮᱱᱠᱷᱟᱱ ᱪᱷᱟᱹᱴᱭᱟᱹᱨ ᱪᱷᱩᱛ ᱫᱚ ᱩᱱᱠᱩᱣᱟᱜ ᱧᱩᱛᱩᱢ ᱦᱟᱞᱟᱝ ᱛᱟᱠᱚ ᱛᱮ, ᱵᱟᱠᱷᱟᱱ ᱩᱱᱠᱩ ᱡᱟᱹᱛ ᱯᱟᱹᱨᱤᱥ ᱮᱢᱟ ᱠᱚᱛᱮ, ᱢᱮᱛᱟᱜ ᱢᱮ, ᱩᱱᱠᱩᱣᱟᱜ ᱡᱟᱹᱛ ᱯᱟᱹᱨᱤᱥ ᱮᱢᱟ ᱠᱚᱛᱮ, ᱟᱫᱚ ᱩᱱᱠᱩ ᱮᱨᱤ ᱮᱨᱵᱟ, ᱞᱚᱭᱟᱝ ᱡᱟᱞᱚ, ᱵᱩᱲᱪᱷᱤ ᱨᱤᱪᱷᱤ, ᱱᱚᱣᱟ ᱠᱚ ᱠᱟᱛᱷᱟ ᱜᱟᱞᱢᱟᱨᱟᱣ ᱛᱟᱞᱟᱛᱮ ᱟᱨ ᱩᱱᱠᱩ ᱵᱚᱱ ᱪᱷᱟᱹᱴᱭᱟᱹᱨᱮᱫ ᱠᱚᱣᱟ᱾ ᱱᱚᱣᱟ ᱡᱚᱛᱚ ᱫᱚ ᱦᱩᱭ ᱟᱠᱟᱱᱟ ᱠᱟᱛᱷᱟ ᱠᱷᱚᱡ ᱞᱟᱹᱭ ᱟᱹᱜᱩᱜ ᱠᱟᱱᱟ ᱵᱷᱟᱹᱭ᱾ ᱟᱨ ᱢᱮᱱ ᱨᱮᱭᱟᱜ ᱫᱚ ᱱᱚᱣᱟ ᱠᱟᱱᱟ ᱡᱮ ᱱᱩᱠᱩ ᱜᱤᱫᱽᱨᱟᱹ, ᱚᱠᱚᱭ ᱜᱤᱫᱽᱨᱟᱹ ᱠᱚ ᱛᱤᱛᱨᱤᱭᱮᱫ ᱠᱚᱣᱟ, ᱩᱱᱠᱩ ᱫᱚ ᱥᱟᱨ ᱥᱟᱹᱜᱩᱱ ᱞᱟᱹᱜᱤᱫ ᱠᱚ ᱠᱟᱱ ᱜᱮᱭᱟ ᱠᱚ᱾ ᱟᱫᱚ ᱚᱠᱟ ᱞᱮᱠᱟ ᱠᱚ ᱮᱦᱚᱵ ᱮᱱᱟ, ᱚᱱᱟ ᱨᱮᱭᱟᱜ ᱠᱟᱛᱷᱟ ᱛᱷᱚᱲᱟ ᱦᱟᱱᱛᱮ ᱠᱷᱚᱡ ᱞᱟᱜᱟ ᱟᱹᱜᱩ ᱠᱟᱛᱮ, ᱤᱧ ᱵᱩᱴᱟᱹ ᱠᱟᱛᱷᱟ ᱠᱷᱚᱡ ᱛᱷᱚᱲᱟ ᱯᱟᱸᱡᱟ ᱟᱹᱜᱩ ᱠᱟᱛᱮ, ᱥᱟᱝ ᱱᱟᱹᱲᱤ ᱢᱟᱸᱫᱚᱱ ᱱᱟᱹᱲᱤ ᱞᱮᱠᱟ ᱠᱷᱩᱫᱟᱹᱣ ᱟᱹᱜᱩ ᱠᱟᱛᱮ, ᱟᱨ ᱦᱟᱱᱛᱮ ᱠᱷᱚᱡ ᱛᱷᱚᱲᱟᱧ ᱠᱟᱛᱷᱟᱧ ᱴᱚᱴᱠᱚ ᱟᱹᱜᱩᱭ ᱛᱟᱵᱚᱱᱟ, ᱟᱨ ᱱᱚᱰᱮ ᱱᱟᱦᱟᱜ ᱤᱧ ᱚᱱᱟ ᱠᱟᱛᱷᱟᱧ ᱨᱟᱲᱟᱭ ᱛᱟᱵᱚᱱᱟ᱾ ᱟᱵᱚᱨᱮᱱ ᱦᱟᱯᱲᱟᱢ ᱠᱚ, ᱢᱮᱛᱟᱜ ᱢᱮ, ᱟᱹᱰᱤ ᱥᱮᱫᱟᱭ ᱠᱷᱚᱱ ᱜᱮ ᱢᱤᱫ ᱴᱷᱟᱹᱭ ᱨᱮ ᱵᱟᱠᱚ ᱛᱟᱦᱮᱸ ᱫᱟᱲᱮᱭᱟᱫᱟ᱾ ᱟᱵᱚᱣᱟᱜ ᱥᱟᱱᱛᱟᱲ ᱥᱟᱵᱷᱭᱟᱛᱟ ᱨᱮ ᱟᱭᱢᱟ ᱜᱟᱞᱢᱟᱨᱟᱣ ᱢᱮᱱᱟᱜᱼᱟ᱾ ᱛᱚᱵᱮ ᱚᱱᱟ ᱜᱟᱞᱢᱟᱨᱟᱣ ᱨᱮ ᱟᱭᱢᱟ ᱟᱭᱢᱟ ᱡᱟᱭᱜᱟ ᱠᱚᱨᱮ ᱟᱵᱚ ᱵᱚᱱ ᱛᱟᱹᱯᱩᱜ ᱠᱟᱱ ᱦᱚᱲ ᱠᱟᱱᱟ, ᱟᱨ ᱚᱱᱟ ᱠᱚ ᱨᱮᱭᱟᱜ ᱱᱟᱜᱟᱢ ᱢᱟ ᱢᱮᱱᱟᱜ ᱜᱮ ᱤᱛᱤᱦᱟᱥ ᱨᱮ᱾ ᱟᱫᱚ ᱮᱱ ᱨᱮᱦᱚᱸ ᱪᱤᱛᱨᱤ ᱜᱷᱩᱴᱩ ᱨᱮ ᱚᱠᱟᱴᱟᱜ ᱜᱟᱯᱟᱞᱢᱟᱨᱟᱣ ᱠᱚ ᱫᱩᱯᱲᱩᱵ ᱠᱮᱫ, ᱟᱨ ᱚᱸᱰᱮ ᱫᱚ ᱟᱭᱢᱟ ᱦᱟᱯᱲᱟᱢ ᱠᱚᱣᱟᱜ ᱞᱟᱹᱭ ᱞᱮᱠᱟᱛᱮ ᱥᱮ ᱱᱤᱛ ᱦᱚᱸ ᱨᱚᱲ ᱵᱟᱲᱟᱜ ᱠᱟᱛᱷᱟ ᱞᱮᱠᱟᱛᱮ, ᱚᱠᱚᱭ ᱢᱮᱱᱫᱟ 12 ᱥᱤᱧ 12 ᱧᱤᱫᱟᱹ, ᱚᱠᱚᱭ ᱠᱚ ᱢᱮᱱᱟ 12 ᱥᱤᱧ 12 ᱵᱚᱪᱷᱚᱨ, ᱵᱚᱞᱮ ᱚᱱᱠᱟ ᱠᱚ 12, ᱢᱮᱛᱟᱜ ᱢᱮ 12 ᱪᱟᱸᱫᱚ ᱠᱚ ᱜᱟᱞᱢᱟᱨᱟᱣ ᱠᱮᱫᱟ᱾ ᱡᱟᱭᱦᱳᱠ, ᱪᱟᱦᱮ ᱫᱚ 12 ᱥᱤᱧ 12 ᱧᱤᱫᱟᱹ ᱠᱚ ᱜᱟᱞᱢᱟᱨᱟᱣ ᱠᱮᱫ, ᱪᱟᱦᱮ ᱫᱚ 12 ᱢᱟᱹᱦᱱᱟᱹ 12 ᱪᱟᱸᱫᱚ ᱠᱚ ᱜᱟᱞᱢᱟᱨᱟᱣ ᱠᱮᱫ, ᱢᱮᱱᱠᱷᱟᱱ ᱮᱱ ᱨᱮᱦᱚᱸ ᱡᱟᱦᱟᱱᱟᱜ ᱠᱟᱛᱷᱟ ᱜᱮᱠᱚ ᱴᱷᱟᱲᱚ ᱜᱚᱴᱟ ᱠᱮᱫᱟ, ᱚᱱᱟ ᱫᱚ ᱥᱟᱱᱛᱟᱞ ᱥᱚᱢᱩᱫᱟᱭ ᱨᱮᱭᱟᱜ ᱞᱟᱭᱼᱞᱟᱠᱪᱟᱨ ᱨᱮ ᱡᱮᱢᱚᱱ ᱚᱱᱟ ᱵᱤᱨᱤᱫ ᱛᱟᱦᱮᱱ, ᱵᱟᱝᱠᱷᱟᱡ ᱚᱱᱟ ᱠᱟᱹᱢᱤ ᱠᱟᱹᱥᱤ ᱵᱤᱫᱷᱤ ᱵᱤᱫᱷᱟᱱ ᱛᱟᱦᱮᱱ᱾ ᱟᱫᱚ ᱚᱱᱟ ᱫᱚ ᱱᱤᱛ ᱦᱟᱹᱵᱤᱡ ᱪᱟᱹᱞ ᱟᱹᱜᱩ ᱟᱠᱟᱫ ᱞᱮᱠᱟ ᱛᱮᱫᱚ ᱱᱚᱣᱟ ᱠᱟᱱᱟ, ᱩᱱᱠᱩ ᱫᱚᱠᱚ ᱜᱟᱞᱢᱟᱨᱟᱣ ᱠᱮᱫᱟ ᱚᱸᱰᱮ, ᱟᱨ ᱡᱚᱛᱚ ᱨᱮᱭᱟᱜ ᱯᱚᱨᱚᱵᱽ ᱯᱨᱚᱵᱷᱟᱵᱽ ᱨᱮᱭᱟᱜ ᱡᱚᱛᱚ ᱠᱚ ᱜᱟᱞᱢᱟᱨᱟᱣ ᱠᱮᱫ ᱜᱮᱭᱟ᱾ ᱟᱨ ᱠᱚ ᱢᱮᱱ ᱠᱮᱫᱟ, ᱡᱩᱫᱤ ᱟᱞᱮ ᱥᱟᱹᱨᱤ ᱜᱮᱞᱮ ᱜᱟᱞᱢᱟᱨᱟᱣ ᱠᱟᱫᱟ ᱟᱨ ᱞᱮ ᱥᱟᱨ ᱥᱟᱹᱜᱩᱱ ᱟᱠᱟᱫᱟ, ᱟᱨ ᱚᱱᱟ ᱫᱚ ᱥᱟᱹᱨᱤᱜᱮ ᱟᱞᱮᱭᱟᱜ ᱡᱚᱛᱷᱟᱛ ᱜᱟᱞᱢᱟᱨᱟᱣ ᱠᱟᱱ ᱛᱟᱞᱮ ᱛᱮ, ᱫᱟᱜ ᱟᱨ ᱛᱚᱣᱟ ᱞᱮᱠᱟ ᱞᱮ ᱨᱚᱲ ᱟᱠᱟᱫ, ᱵᱤᱪᱟᱹᱨ ᱟᱠᱟᱫ ᱠᱷᱟᱡ, ᱟᱞᱮ ᱫᱚ ᱱᱚᱜᱼᱚᱭ ᱢᱮᱛᱟᱜ ᱢᱮ ᱯᱚᱨᱟᱭᱱᱤ ᱥᱟᱠᱟᱢ ᱛᱮ ᱡᱟᱸᱜᱟ ᱨᱮ ᱟᱲᱛᱟ ᱠᱟᱛᱮ ᱱᱚᱣᱟ ᱱᱟᱠᱷᱟ ᱠᱷᱚᱡ ᱵᱟᱦᱟ ᱵᱟᱸᱫᱮ ᱞᱮ ᱯᱩᱠᱷᱨᱤ ᱨᱮᱞᱮ ᱦᱟᱱᱟ ᱱᱟᱠᱷᱟ ᱞᱮ ᱯᱟᱨᱚᱢᱚᱜᱼᱟ, ᱡᱮᱢᱚᱱ ᱡᱟᱸᱜᱟ ᱟᱞᱚ ᱞᱮ ᱞᱚᱦᱚᱫᱚᱜ᱾ ᱟᱫᱚ ᱥᱟᱹᱨᱤᱜᱮ ᱚᱱᱠᱟ ᱢᱮᱱ ᱠᱟᱛᱮ ᱠᱚ ᱟᱲᱛᱟᱭᱮᱱᱟ ᱟᱨ ᱯᱚᱨᱟᱭᱱᱤ ᱵᱟᱦᱟ ᱪᱮᱛᱟᱱ ᱛᱮᱠᱚ ᱛᱟᱲᱟᱢ ᱯᱟᱨᱚᱢ ᱢᱮᱫ ᱠᱟᱱᱟ ᱵᱟᱦᱟ ᱵᱟᱸᱫᱮᱞᱟ ᱯᱩᱠᱷᱨᱤ ᱨᱮ᱾ ᱯᱟᱨᱚᱢ ᱱᱟᱠᱚ ᱥᱟᱹᱨᱤᱜᱮ, ᱟᱭᱳ ᱦᱚᱲ ᱟᱨ ᱵᱟᱵᱟ ᱦᱚᱲ ᱡᱚᱛᱚ ᱢᱤᱞᱟᱹᱣ ᱛᱮᱜᱮ᱾ ᱟᱫᱚ ᱠᱚ ᱯᱟᱨᱚᱢᱮᱱ ᱠᱷᱟᱱ ᱡᱚᱛᱚ ᱠᱚ ᱩᱭᱩᱝ ᱵᱟᱲᱟᱜ ᱠᱟᱱᱟ, ᱧᱮᱞᱮᱫ ᱠᱟᱱᱟ ᱠᱚ ᱥᱟᱹᱨᱤᱜᱮ ᱵᱟᱠᱚ ᱞᱚᱦᱚᱫ ᱠᱟᱱᱟ, ᱢᱮᱱᱠᱷᱟᱱ ᱢᱤᱫ ᱦᱚᱲᱮ ᱞᱚᱦᱚᱫ ᱮᱱ ᱛᱟᱠᱚᱣᱟ᱾ ᱛᱟᱦᱚᱞᱮ ᱠᱷᱟᱡ ᱜᱮᱠᱚ ᱟᱥᱯᱟᱥᱟᱣ ᱮᱱᱟ, ᱛᱚᱵᱮ ᱪᱮᱫ ᱪᱚᱝ ᱪᱮᱫ ᱵᱚᱱ ᱵᱷᱩᱞ ᱟᱠᱟᱫ ᱜᱮᱭᱟ, ᱵᱟᱵᱚᱱ ᱥᱟᱨ ᱥᱟᱹᱜᱩᱱ ᱫᱟᱲᱮᱭᱟᱫᱟ, ᱱᱤᱭᱚᱢ ᱫᱷᱚᱨᱚᱢ ᱡᱟᱦᱟᱱᱟᱜ ᱵᱚᱱ ᱦᱤᱲᱤᱧ ᱠᱮᱫᱟ, ᱚᱱᱟ ᱤᱭᱟᱹᱛᱮ ᱟᱨ ᱱᱩᱭ ᱫᱚᱭ ᱞᱚᱦᱚᱫ ᱮᱱ ᱛᱟᱵᱚᱱᱟ᱾ ᱛᱚᱵᱮ ᱱᱤᱛ ᱠᱚ ᱠᱩᱞᱤ ᱡᱚᱝ ᱠᱟᱱᱟ, ᱟᱨ ᱠᱚ ᱠᱩᱞᱤ ᱡᱚᱝ ᱠᱟᱱᱟ, ᱪᱮᱫ ᱞᱮ ᱪᱤᱠᱟᱹᱭᱟ, ᱵᱚᱞᱮ ᱱᱚᱜᱼᱚᱭ ᱞᱮ ᱵᱷᱩᱞ ᱟᱠᱟᱫᱼᱟ ᱥᱮ ᱪᱮᱫ, ᱚᱱᱟ ᱤᱭᱟᱹᱛᱮ ᱱᱩᱭ ᱫᱚᱭ ᱞᱚᱦᱚᱫ ᱮᱱ ᱛᱟᱞᱮᱭᱟ᱾ ᱩᱱᱨᱮ ᱪᱮᱛᱟᱱ ᱠᱷᱚᱡ ᱥᱮ ᱢᱮᱛᱟᱜ ᱢᱮ ᱪᱚᱴ ᱥᱮᱫ ᱠᱷᱚᱡ, ᱥᱮᱨᱢᱟ ᱥᱮᱫ ᱠᱷᱚᱡ ᱢᱤᱫ ᱦᱚᱲᱮ ᱟᱲᱟᱝ ᱟᱠᱚ ᱠᱟᱱᱟ ᱟᱨᱮ ᱢᱮᱛᱟ ᱠᱚ ᱠᱟᱱᱟ, ᱦᱮᱸ, ᱡᱚᱛᱚ ᱯᱮ ᱜᱟᱞᱢᱟᱨᱟᱣ ᱠᱮᱫ ᱜᱮᱭᱟ, ᱢᱮᱱᱠᱷᱟᱱ ᱫᱟᱹᱨᱜᱤᱱ ᱵᱩᱰᱷᱤ ᱫᱷᱟᱹᱭ ᱵᱩᱰᱷᱤ ᱨᱮᱭᱟᱜ ᱠᱩᱲᱟᱹᱭ ᱟᱨ ᱨᱟᱭᱵᱟᱨᱤ ᱨᱮᱭᱟᱜ ᱠᱩᱲᱟᱹᱭ ᱵᱟᱯᱮ ᱜᱟᱞᱢᱟᱨᱟᱣ ᱟᱠᱟᱫ ᱤᱭᱟᱹ ᱛᱮᱜᱮ ᱟᱯᱮ ᱫᱚ ᱵᱟᱯᱮ ᱥᱟᱨ ᱥᱟᱹᱜᱩᱱ ᱟᱠᱟᱫᱟ᱾ ᱚᱱᱟ ᱤᱭᱟᱹ ᱛᱮᱜᱮ ᱱᱩᱭ ᱫᱚᱭ ᱞᱚᱦᱚᱫ ᱟᱠᱟᱱᱟ ᱡᱟᱸᱜᱟ ᱫᱚ᱾ ᱟᱫᱚ ᱚᱱᱟ ᱨᱮᱭᱟᱜ ᱜᱟᱞᱢᱟᱨᱟᱣ ᱜᱚᱴᱟᱭ ᱯᱮ, ᱮᱢ ᱠᱟᱛᱷᱟᱭ ᱟᱯᱮ ᱫᱚ, ᱢᱮᱛᱟᱜ ᱢᱮ ᱥᱟᱹᱨᱤᱜᱮ ᱱᱚᱣᱟ ᱫᱷᱚᱨᱚᱢ ᱞᱮᱠᱟᱛᱮ, ᱭᱟᱱᱤ ᱠᱤ ᱫᱟᱜ ᱟᱨ ᱛᱚᱣᱟ ᱯᱮ ᱞᱮᱠᱟ ᱯᱮ ᱵᱤᱪᱟᱹᱨ ᱠᱮᱫᱟ ᱢᱮᱱᱛᱮ ᱥᱟᱹᱵᱤᱛᱚᱜ ᱛᱟᱯᱮᱭᱟ᱾ ᱥᱟᱹᱨᱤᱜᱮ ᱚᱱᱠᱟ ᱠᱮᱫᱟ ᱠᱚ᱾ ᱛᱚᱵᱮ ᱠᱚ ᱜᱟᱞᱢᱟᱨᱟᱣ ᱠᱮᱫᱟ, ᱠᱩᱲᱟᱹᱭ ᱠᱚ ᱜᱟᱞᱢᱟᱨᱟᱣ ᱠᱮᱫᱟ᱾ ᱱᱩᱠᱩ ᱫᱚ ᱨᱟᱭᱵᱟᱨ ᱠᱚ ᱛᱤᱱᱟᱹᱜ ᱠᱩᱲᱟᱹᱭ ᱵᱚᱱ ᱮᱢᱟ ᱠᱚᱣᱟ, ᱟᱨ ᱢᱮᱛᱟᱜ ᱢᱮ ᱠᱚᱲᱟ ᱥᱮᱫ ᱠᱷᱚᱡ ᱛᱤᱱᱟᱹᱜ, ᱠᱩᱲᱤ ᱥᱮᱫ ᱠᱷᱚᱡ ᱛᱤᱱᱟᱹᱜ, ᱪᱮᱫ ᱞᱮᱠᱟᱱᱟᱜ ᱛᱮᱵᱚᱱ ᱯᱟᱞᱟᱴ ᱠᱚᱣᱟ, ᱚᱱᱟ ᱠᱚᱫᱚ ᱩᱱᱠᱩ ᱞᱟᱹᱜᱤᱫ ᱵᱮᱨᱦᱚᱱ ᱚᱠᱟᱴᱟᱜ ᱛᱟᱦᱮᱸᱭᱮᱱᱟ ᱫᱟᱨᱢᱟᱦᱟ, ᱚᱱᱟ ᱠᱚ ᱜᱟᱞᱢᱟᱨᱟᱣ ᱤᱠᱟᱹᱲ ᱠᱮᱫᱟ᱾ ᱚᱱᱠᱟᱜᱮ ᱫᱟᱹᱨᱜᱤᱱ ᱵᱩᱰᱷᱤ, ᱭᱟᱱᱮ ᱰᱚᱢ ᱵᱩᱰᱷᱤ, ᱵᱟᱝᱠᱷᱟᱡ ᱫᱚ ᱫᱷᱟᱹᱭ ᱵᱩᱰᱷᱤ, ᱡᱟᱦᱟᱸᱭ ᱜᱮ ᱟᱵᱚ ᱵᱚᱱ ᱡᱟᱦᱟᱸ ᱴᱚᱴᱷᱟ ᱨᱮ ᱡᱟᱹᱥᱛᱤ ᱵᱮᱣᱦᱟᱨᱚᱜ ᱠᱟᱱ ᱵᱷᱟᱥᱟ ᱛᱮ ᱡᱟᱦᱟᱸ ᱜᱮᱵᱚᱱ ᱜᱟᱞᱢᱟᱨᱟᱣ ᱮᱫᱟ, ᱡᱟᱦᱟᱱᱟᱜ ᱜᱮ ᱢᱮᱛᱟ ᱠᱚ᱾ ᱛᱚ ᱜᱤᱫᱽᱨᱟᱹ ᱡᱟᱱᱟᱢᱚᱜ ᱨᱮ ᱠᱩᱲᱤ ᱜᱤᱫᱽᱨᱟᱹ ᱨᱮ ᱛᱤᱱᱟᱹᱜ ᱵᱚᱱ ᱮᱢᱟ ᱠᱚᱣᱟ, ᱠᱚᱲᱟ ᱜᱤᱫᱽᱨᱟᱹ ᱨᱮ ᱛᱤᱱᱟᱹᱜ ᱯᱟᱞᱟᱴ ᱮ ᱧᱟᱢᱟ, ᱪᱮᱫ ᱠᱚᱵᱚᱱ ᱮᱢᱟ ᱠᱚᱣᱟ, ᱡᱚᱛᱚ ᱠᱚ ᱜᱟᱞᱢᱟᱨᱟᱣ ᱠᱮᱫᱟ᱾ ᱛᱚ ᱜᱟᱞᱢᱟᱨᱟᱣ ᱠᱮᱫ ᱠᱷᱟᱡ ᱠᱚ ᱟᱨᱦᱚᱸ ᱠᱚ ᱟᱲᱟᱝ ᱠᱮᱫᱟ ᱡᱮ ᱱᱚᱜᱼᱚᱭ ᱞᱮ ᱜᱟᱞᱢᱟᱨᱟᱣ ᱩᱨᱤᱡ ᱠᱮᱫᱟ, ᱡᱩᱫᱤ ᱚᱱᱟ ᱫᱚ ᱥᱟᱨ ᱥᱟᱹᱜᱩᱱ ᱠᱟᱱ ᱛᱟᱞᱮ ᱠᱷᱟᱡ, ᱡᱩᱫᱤ ᱚᱱᱟ ᱫᱚ ᱵᱚᱞᱮ ᱟᱞᱮᱭᱟᱜ ᱠᱟᱛᱷᱟ ᱠᱚᱫᱚ ᱡᱩᱫᱤ ᱫᱟᱜ ᱟᱨ ᱛᱚᱣᱟ ᱞᱮᱠᱟ ᱵᱤᱪᱟᱹᱨ ᱟᱠᱟᱱ ᱠᱷᱟᱡ, ᱱᱚᱜᱼᱚᱭ ᱱᱚᱣᱟ ᱧᱩᱲᱩᱜ ᱫᱟᱨᱮ ᱞᱮ ᱢᱮᱛᱟᱜ ᱠᱟᱱᱟ, ᱡᱮᱢᱚᱱ ᱜᱩᱡᱩᱜ ᱢᱟ᱾ ᱥᱟᱹᱨᱤᱜᱮ ᱨᱚᱲ ᱠᱮᱫ ᱧᱟᱢ ᱠᱮᱫ ᱧᱩᱲᱩᱜ ᱫᱟᱨᱮ ᱢᱟ ᱜᱚᱡ ᱮᱱᱟ᱾ ᱜᱚᱡ ᱮᱱᱟ, ᱥᱟᱠᱟᱢ ᱦᱚᱸ ᱠᱟᱹᱲᱪᱩᱠ ᱜᱚᱫ ᱮᱱᱟ, ᱨᱚᱦᱚᱲ ᱜᱚᱫ ᱮᱱᱟ᱾ ᱛᱟᱦᱚᱞᱮ ᱠᱷᱟᱡ ᱱᱤᱛᱚᱜ ᱠᱚ ᱦᱩᱫᱤᱥ ᱵᱤᱪᱟᱹᱨ ᱨᱟᱠᱟᱵ ᱟᱫ ᱠᱚᱣᱟ, ᱪᱮᱫ ᱪᱤᱠᱟᱭ ᱦᱩᱭᱩᱜᱼᱟ? ᱵᱮᱜᱚᱨ ᱟᱱ ᱡᱟᱱ ᱵᱩᱡᱽ ᱛᱮ ᱟᱵᱚ ᱫᱚᱵᱚᱱ ᱱᱚᱝᱠᱟ ᱠᱮᱫ, ᱡᱤᱣᱮᱫ ᱫᱟᱨᱮ ᱵᱚᱱ ᱜᱚᱡ ᱦᱚᱪᱚ ᱠᱮᱫ ᱫᱚ᱾ ᱛᱚᱵᱮ ᱠᱷᱟᱡ ᱛᱮᱫᱚ ᱩᱱᱨᱮ ᱱᱚᱣᱟ ᱠᱚ ᱵᱤᱪᱟᱹᱨ ᱵᱟᱲᱟᱭᱮᱫᱟ, ᱟᱯᱟᱱ ᱟᱹᱯᱤᱱ ᱠᱚ ᱜᱟᱞᱢᱟᱨᱟᱣ ᱵᱟᱲᱟᱜ ᱠᱟᱱᱟ, ᱪᱮᱫ ᱪᱤᱠᱟᱭ ᱦᱩᱭᱩᱜᱼᱟ, ᱢᱟ ᱡᱟᱦᱟᱱᱟᱜ ᱥᱟᱞᱦᱟ ᱢᱚᱥᱚᱨᱟ ᱮᱢᱚᱜ ᱛᱟᱵᱚᱱ ᱯᱮ᱾ ᱟᱫᱚ ᱯᱮ ᱵᱟᱰᱟᱭ ᱜᱮ ᱞᱮᱠᱟ, ᱩᱱᱨᱮ ᱟᱭᱳ ᱦᱚᱲ ᱠᱚᱫᱚ ᱛᱤᱨᱮᱠᱚ ᱱᱚᱰᱮ ᱠᱚ ᱯᱟᱨᱚᱢ ᱞᱮᱱ ᱨᱮ, ᱵᱟᱵᱟ ᱦᱚᱲ ᱠᱚ ᱫᱩᱲᱩᱵ ᱞᱮᱱᱟ ᱤᱪᱟᱹᱜ ᱵᱩᱴᱟᱹ ᱨᱮ, ᱟᱨ ᱜᱚᱜᱚ ᱡᱚᱱᱟ ᱫᱚᱠᱚ ᱫᱩᱲᱩᱵ ᱞᱮᱱ ᱛᱟᱦᱮᱸ ᱢᱟᱛᱠᱚᱢ ᱵᱩᱴᱟᱹ ᱨᱮ᱾ ᱟᱫᱚ ᱢᱟᱛᱠᱚᱢ ᱵᱩᱴᱟᱹ ᱨᱮᱠᱚ ᱫᱩᱲᱩᱵ ᱟᱠᱟᱱᱟ ᱟᱨ ᱱᱩᱠᱩ ᱫᱚ ᱤᱪᱟᱹᱜ ᱵᱩᱴᱟᱹ ᱨᱮ᱾ ᱟᱨ ᱱᱚᱣᱟ ᱠᱚ ᱠᱟᱛᱷᱟ ᱠᱚ ᱥᱟᱞᱟ ᱜᱚᱴᱟᱭᱮᱫᱟ ᱥᱮ ᱜᱟᱞᱢᱟᱨᱟᱣ ᱮᱫ ᱠᱟᱱᱟ ᱥᱮ ᱪᱟᱞᱟᱜ ᱠᱟᱱᱟ ᱜᱟᱞᱢᱟᱨᱟᱣ᱾ ᱛᱚᱵᱮ ᱠᱷᱟᱡ ᱛᱮᱫᱚ ᱟᱨ ᱪᱮᱛᱟᱱ ᱠᱷᱚᱱ ᱟᱨᱦᱚᱸ ᱥᱮᱨᱢᱟ ᱥᱮᱫ ᱠᱷᱚᱱ ᱟᱲᱟᱝ ᱟᱸᱡᱚᱢ ᱜᱚᱫ ᱮᱱᱟ᱾ ᱟᱨᱮ ᱢᱮᱛᱟ ᱠᱚ ᱠᱟᱱᱟ, ᱦᱮᱸ, ᱟᱯᱮ ᱫᱟᱜ ᱟᱨ ᱛᱚᱣᱟ ᱞᱮᱠᱟ ᱯᱮ ᱵᱤᱪᱟᱹᱨ ᱠᱮᱫᱟ, ᱟᱨ ᱚᱠᱚᱭᱟᱜ ᱧᱩᱲᱩᱜ ᱫᱟᱨᱮ ᱯᱮ ᱥᱟᱨᱟᱯ ᱟᱠᱟᱣᱟ, ᱚᱱᱟ ᱜᱚᱡ ᱟᱠᱟᱱ ᱟᱯᱮᱭᱟᱜ ᱥᱟᱨ ᱥᱟᱹᱜᱩᱱ ᱧᱮᱞ ᱦᱚᱪᱚᱭ ᱞᱟᱹᱜᱤᱫ, ᱦᱮᱸ, ᱚᱱᱟ ᱦᱚᱸ ᱴᱷᱤᱠ ᱜᱮᱭᱟ᱾ ᱟᱫᱚ ᱱᱤᱛᱚᱜ ᱚᱱᱟ ᱡᱤᱣᱮᱫ ᱨᱩᱣᱟᱹᱲ ᱞᱟᱹᱜᱤᱫ ᱢᱤᱫᱴᱮᱡ ᱠᱟᱹᱢᱤ ᱯᱮ᱾ ᱟᱫᱚ ᱱᱚᱣᱟ ᱯᱮ ᱠᱟᱹᱢᱤᱭᱟ, ᱰᱟᱺᱜᱩᱣᱟᱹ ᱠᱩᱲᱤᱭᱟᱜ ᱛᱚᱣᱟ ᱮᱢᱚᱜ ᱯᱮ, ᱟᱨ ᱚᱱᱟ ᱰᱟᱺᱜᱩᱣᱟᱹ ᱠᱩᱲᱤᱭᱟᱜ ᱛᱚᱣᱟ ᱚᱸᱰᱮ ᱫᱩᱞ ᱯᱮ, ᱠᱷᱟᱱ ᱫᱚ ᱚᱱᱟᱛᱮ ᱡᱤᱣᱮᱫ ᱨᱩᱣᱟᱹᱲᱚᱜᱼᱟ᱾ ᱛᱟᱦᱚᱞᱮ ᱠᱷᱟᱱ ᱚᱠᱟᱨᱮᱢ ᱧᱟᱢᱟ? ᱜᱚᱴᱟ ᱠᱚ ᱥᱮᱸᱫᱽᱨᱟ ᱵᱟᱲᱟᱭᱮᱫᱟ, ᱦᱟᱹᱱᱤ ᱱᱟᱹᱭ ᱠᱩᱞᱤ ᱵᱟᱲᱟ, ᱦᱟᱱᱠᱟ ᱱᱚᱝᱠᱟ ᱵᱟᱲᱟᱭ ᱛᱮᱜᱮ ᱟᱠᱟ ᱵᱟᱠᱟᱣ ᱠᱟᱛᱮ ᱨᱮᱦᱚᱸ ᱩᱥᱟᱹᱨᱟ ᱫᱚ ᱵᱟᱝ ᱧᱟᱢᱚᱜᱼᱟ᱾ ᱛᱷᱚ ᱱᱚᱣᱟ ᱫᱚ ᱟᱹᱰᱤ ᱠᱤᱢᱛᱤ ᱜᱮᱭᱟ, ᱟᱹᱰᱤ ᱢᱩᱥᱠᱤᱞ ᱚᱵᱚᱥᱛᱷᱟ ᱦᱩᱭ ᱠᱟᱱᱟ᱾ ᱟᱫᱚ ᱢᱤᱫᱴᱮᱱ ᱛᱷᱟᱲᱟᱯ ᱫᱟᱹᱝᱜᱤ ᱧᱩᱛᱩᱢᱟᱱ ᱢᱤᱫᱴᱮᱱ ᱠᱩᱲᱤ ᱛᱟᱦᱮᱸ ᱠᱟᱱᱟ, ᱟᱨ ᱩᱱᱤᱭᱮ ᱢᱮᱱ ᱠᱮᱫ, "ᱤᱧᱤᱧ ᱮᱢᱚᱜᱼᱟ ᱵᱟᱵᱟ, ᱟᱫᱚ ᱤᱧᱤᱧ ᱮᱢᱚᱜᱼᱟ, ᱟᱫᱚ ᱢᱟ ᱵᱚᱞᱮ ᱟᱯᱮ ᱚᱱᱟᱨᱮ ᱡᱳᱜᱟᱡᱳᱜᱽ ᱯᱮ᱾" ᱟᱫᱚ ᱚᱱᱮ ᱩᱱᱤ ᱜᱤᱫᱽᱨᱟᱹᱭ ᱮᱢ ᱮᱱᱟ, ᱠᱩᱲᱤ ᱜᱤᱫᱽᱨᱟᱹ, ᱟᱨ ᱚᱱᱟ ᱛᱚᱣᱟ ᱠᱚ ᱫᱩᱞ ᱠᱮᱫᱟ, ᱠᱷᱟᱱ ᱚᱱᱟ ᱫᱚ ᱡᱤᱣᱮᱫ ᱨᱩᱣᱟᱹᱲ ᱮᱱᱟ, ᱟᱨ ᱱᱚᱜᱼᱚᱭ ᱱᱤᱛ ᱦᱚᱸ ᱡᱤᱣᱮᱫ ᱜᱮ ᱢᱮᱱᱟᱜᱼᱟ᱾ ᱟᱫᱚ ᱢᱮᱱ ᱨᱮᱭᱟᱜ ᱫᱚ ᱠᱟᱛᱷᱟ ᱱᱚᱣᱟ ᱠᱟᱱᱟ, ᱩᱱ ᱠᱷᱚᱡ ᱜᱮ ᱱᱩᱠᱩ ᱛᱤᱛᱨᱤ ᱠᱩᱲᱤ ᱠᱚ ᱵᱮᱵᱷᱟᱨ ᱮᱱᱟ ᱥᱟᱨ ᱥᱟᱹᱜᱩᱱ ᱞᱟᱹᱜᱤᱫ ᱛᱮ᱾ ᱟᱨ ᱚᱱᱟ ᱤᱭᱟᱹ ᱛᱮᱜᱮ ᱱᱩᱠᱩ, ᱢᱮᱛᱟᱜ ᱢᱮ, ᱢᱟᱛᱠᱚᱢ ᱠᱷᱩᱱᱴᱤ ᱦᱚᱸ ᱱᱤᱛ ᱚᱱᱟ ᱤᱭᱟᱹ ᱛᱮᱜᱮ ᱵᱮᱵᱷᱟᱨ ᱦᱮᱡ ᱟᱹᱜᱩ ᱠᱟᱱᱟ᱾ ᱚᱠᱚᱭ ᱜᱚᱜᱚ ᱡᱚᱱᱟ ᱠᱚ ᱫᱩᱲᱩᱵ ᱞᱮᱱᱟ ᱩᱱ ᱚᱠᱛᱚ ᱨᱮ, ᱩᱱ ᱠᱷᱚᱡ ᱢᱟᱛᱠᱚᱢ ᱠᱷᱩᱱᱴᱤ ᱵᱮᱵᱷᱟᱨ ᱟᱹᱜᱩ ᱟᱠᱟᱱᱟ ᱢᱟᱰᱣᱟ ᱞᱟᱛᱟᱨ ᱨᱮ᱾ ᱟᱨ ᱚᱱᱟ ᱢᱟᱛᱠᱚᱢ ᱠᱷᱩᱱᱴᱤ ᱵᱮᱵᱷᱟᱨ ᱟᱠᱟᱱ ᱛᱮ, ᱟᱨ ᱢᱟᱛᱠᱚᱢ ᱠᱷᱩᱱᱴᱤ ᱧᱮᱞ ᱠᱟᱛᱮ ᱜᱮ ᱡᱟᱭᱜᱟ ᱡᱟᱭᱜᱟ ᱨᱮ ᱟᱞᱟᱜᱽ ᱟᱞᱟᱜᱽ ᱠᱟᱛᱷᱟ ᱠᱟᱱᱟ, ᱛᱷᱩᱛᱤ ᱠᱟᱱᱟ, ᱢᱮᱱᱠᱷᱟᱱ ᱡᱟᱦᱟᱸ ᱛᱟᱠ ᱚᱠᱟ ᱡᱟᱭᱜᱟ ᱨᱮ ᱵᱟᱰᱟᱭ ᱠᱟᱱ ᱚᱱᱟ ᱞᱮᱠᱟᱛᱮ ᱤᱧ ᱞᱟᱹᱭ ᱟᱠᱟᱫᱟ᱾ ᱞᱟᱹᱭᱮᱫ ᱠᱟᱱ ᱫᱚ ᱡᱮ ᱢᱟᱛᱠᱚᱢ ᱠᱷᱩᱱᱴᱤ ᱠᱚ ᱧᱮᱞ ᱞᱮᱠᱷᱟᱡ ᱠᱚ ᱵᱟᱹᱨᱭᱟᱹᱛ ᱥᱮᱫ ᱨᱮᱱ ᱠᱚ ᱟᱥᱚᱜᱼᱟ, ᱠᱩᱲᱤ ᱥᱮᱫ ᱨᱮ ᱡᱩᱫᱤ ᱠᱚ ᱢᱟᱛᱠᱚᱢ ᱠᱷᱩᱱᱴᱤ ᱞᱮᱠᱷᱟᱡ ᱠᱚ ᱟᱥᱚᱜᱼᱟ ᱡᱮ ᱟᱞᱮ ᱫᱚᱠᱚ ᱵᱷᱚᱡᱽ ᱟᱞᱮᱭᱟ ᱱᱟᱦᱟᱜ᱾ ᱥᱟᱨᱡᱚᱢ ᱠᱷᱩᱱᱴᱤ ᱠᱚ ᱵᱮᱣᱦᱟᱨ ᱮᱫᱟ, ᱩᱞ ᱠᱷᱩᱱᱴᱤ ᱠᱚ ᱵᱮᱣᱦᱟᱨ ᱮᱫᱟ, ᱚᱱᱟ ᱨᱮᱭᱟᱜ ᱛᱷᱩᱛᱤ ᱫᱚ ᱟᱨᱦᱚᱸ ᱠᱟᱛᱷᱟ ᱢᱮᱱᱟᱜᱼᱟ᱾ ᱢᱮᱱᱠᱷᱟᱱ ᱢᱟᱛᱠᱚᱢ ᱠᱷᱩᱱᱴᱤ ᱨᱮ ᱤᱧ ᱫᱚᱧ ᱞᱟᱹᱭ ᱞᱟᱹᱜᱤᱫᱚᱜ ᱠᱟᱱᱟ, ᱚᱱᱟ ᱧᱮᱞ ᱞᱮᱠᱷᱟᱡ ᱠᱚ ᱟᱥᱚᱜᱼᱟ ᱡᱮ ᱵᱷᱚᱡᱽ ᱠᱚ ᱮᱢᱟᱣᱟᱞᱮᱭᱟ᱾ ᱡᱩᱫᱤ ᱵᱟᱢ ᱵᱷᱚᱡᱽ ᱫᱟᱲᱮᱭᱟᱜ ᱠᱷᱟᱱ ᱟᱞᱚᱢ ᱵᱤᱫᱟ᱾ ᱟᱫᱚ ᱚᱱᱮ ᱚᱱᱠᱟ ᱞᱮᱠᱟ ᱠᱟᱛᱷᱟ ᱛᱮ, ᱟᱨ ᱚᱱᱟ ᱛᱤᱛᱨᱤ ᱠᱩᱲᱤ ᱛᱤᱦᱤᱧ ᱦᱚᱸ ᱟᱠᱚ ᱥᱤᱡ ᱠᱟᱹᱴᱩᱵ ᱠᱚ ᱛᱚᱞᱮᱫ ᱛᱟᱠᱚᱣᱟ ᱟᱨ ᱯᱮᱭᱟ ᱠᱚ ᱪᱟᱣᱞᱮ ᱦᱚᱪᱚ ᱠᱚᱣᱟ᱾ ᱟᱨ ᱚᱱᱟ ᱪᱟᱣᱞᱮ ᱚᱪᱚ ᱠᱟᱛᱮ ᱜᱮ ᱫᱷᱩᱵᱤ ᱜᱷᱟᱥ ᱟᱨ ᱥᱟᱥᱟᱝ ᱠᱩᱴᱨᱟᱹ ᱢᱮᱥᱟᱞ ᱠᱟᱛᱮ ᱚᱱᱟ ᱠᱚ ᱛᱚᱯᱟᱣ ᱟᱠᱟᱱᱟ ᱟᱨ ᱞᱩᱞᱦᱟᱹ ᱨᱮᱠᱚ ᱛᱚᱞ ᱟᱹᱠᱤᱱ ᱠᱟᱱᱟ᱾ ᱟᱨ ᱚᱱᱮ ᱚᱱᱟ ᱠᱤᱥᱟᱹ ᱜᱮ ᱛᱟᱦᱮᱱᱟ᱾ ᱚᱱᱟ ᱛᱤᱦᱤᱧ ᱠᱷᱚᱡ ᱦᱚᱸ ᱱᱚᱣᱟ ᱠᱟᱨᱢᱟ ᱴᱷᱤᱞᱤ ᱟᱨ ᱢᱮᱛᱟᱜ ᱢᱮ ᱥᱟᱹᱜᱩᱱ ᱴᱷᱤᱞᱤ ᱵᱮᱣᱦᱟᱨ ᱦᱮᱡ ᱟᱹᱜᱩ ᱠᱟᱱᱟ ᱟᱨ ᱛᱤᱛᱨᱤ ᱠᱩᱲᱤ ᱠᱚ ᱞᱟᱲᱪᱟᱲ ᱦᱮᱡ ᱟᱹᱜᱩ ᱠᱟᱱᱟ᱾ ᱡᱟᱭᱦᱳᱠ, ᱱᱚᱣᱟ ᱦᱚᱸ ᱢᱤᱫᱴᱮᱱ ᱟᱵᱚᱣᱟᱜ ᱱᱟᱜᱟᱢ ᱨᱮᱭᱟᱜ ᱢᱤᱫ ᱦᱤᱥᱥᱟᱹ ᱛᱟᱦᱮᱸ ᱠᱟᱱᱟ ᱠᱟᱛᱷᱟ᱾ ᱟᱫᱚ ᱢᱟ ᱵᱟᱰᱟᱭ ᱛᱤᱭᱳᱜ ᱦᱚᱪᱚ ᱟᱠᱟᱫ ᱵᱚᱱ ᱤᱭᱟᱹᱛᱮ, ᱟᱨ ᱛᱤᱱᱟᱹᱜ ᱦᱟᱹᱵᱤᱡ ᱟᱯᱮ ᱯᱮ, ᱢᱮᱛᱟᱜ ᱢᱮ, ᱛᱤᱭᱳᱜ ᱠᱮᱫ ᱯᱮᱭᱟ ᱱᱚᱣᱟ ᱠᱟᱛᱷᱟ ᱛᱮ᱾ ᱟᱫᱚ ᱢᱟ ᱫᱟᱭᱟ ᱠᱟᱛᱮ ᱪᱮᱱᱮᱞ ᱛᱮ ᱥᱟᱵᱥᱠᱨᱟᱭᱤᱵ ᱛᱟᱵᱚᱱ ᱯᱮ, ᱞᱟᱭᱤᱠ ᱟᱨ ᱥᱮᱭᱟᱨ ᱟᱞᱚ ᱯᱮ ᱦᱤᱲᱤᱧ ᱛᱟᱵᱚᱱᱟ᱾ ᱟᱨ ᱟᱞᱮᱭᱟᱜ ᱪᱮᱱᱮᱞ ᱵᱷᱤᱡᱤᱴ ᱛᱟᱵᱚᱱ ᱯᱮ, ᱟᱭᱢᱟ ᱵᱷᱤᱰᱤᱭᱳ ᱠᱚᱞᱮ ᱮᱢ ᱠᱟᱜ ᱛᱟᱵᱚᱱᱟ ᱥᱟᱢᱟᱡᱤᱠ ᱵᱤᱥᱚᱭ ᱠᱚᱨᱮ, ᱚᱱᱟ ᱠᱚ ᱧᱮᱞ ᱟᱨ ᱟᱸᱡᱚᱢ ᱛᱟᱵᱚᱱ ᱯᱮ᱾ ᱟᱨ ᱟᱵᱚᱨᱮᱱ ᱠᱚᱴᱷᱮᱱ ᱦᱚᱸ ᱞᱟᱹᱭ ᱤᱫᱤ ᱛᱟᱵᱚᱱ ᱯᱮ ᱥᱮ ᱥᱮᱭᱟᱨ ᱠᱚ ᱛᱟᱵᱚᱱ ᱯᱮ, ᱡᱮᱢᱚᱱ ᱠᱚ ᱧᱮᱞ ᱠᱟᱜ, ᱵᱟᱰᱟᱭ ᱠᱟᱜ᱾ ᱱᱤᱛᱚᱜ ᱢᱟ ᱱᱚᱣᱟ ᱡᱩᱜᱽ ᱨᱮ ᱵᱟᱰᱟᱭ ᱜᱚᱫ ᱨᱮᱭᱟᱜ ᱟᱹᱰᱤ ᱩᱥᱟᱹᱨᱟ ᱪᱟᱱᱥ ᱢᱮᱱᱟᱜᱼᱟ, ᱚᱱᱟ ᱪᱟᱱᱥ ᱟᱞᱚᱯᱮ ᱵᱟᱜᱫᱟᱣ ᱦᱚᱪᱚᱭ ᱛᱟᱵᱚᱱᱟ᱾ ᱟᱨ ᱰᱷᱟᱹᱵᱩᱝ ᱚᱱᱛᱚᱨ ᱨᱮᱭᱟᱜ ᱢᱚᱱ ᱠᱟᱛᱷᱟ ᱠᱚ ᱠᱚᱢᱮᱱᱴ ᱨᱮ ᱵᱟᱰᱟᱭ ᱦᱚᱪᱚᱭ ᱛᱟᱵᱚᱱ ᱯᱮ᱾ ᱟᱭᱢᱟ ᱟᱭᱢᱟ ᱥᱟᱨᱦᱟᱣ ᱡᱚᱛᱚ ᱠᱚᱜᱮ, ᱡᱚᱦᱟᱨ᱾